ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱱᱚᱣᱟ ᱠᱤᱧᱡᱷᱤᱨ ᱫᱤᱥᱚᱢ ᱡᱟᱦᱮᱨ ᱜᱟᱲ ᱛᱷᱟᱱ ᱨᱮ ᱢᱤᱫ ᱫᱩᱯᱲᱩᱵ ᱦᱩᱭ ᱞᱮᱱᱟ᱾ ᱟᱨ ᱱᱚᱣᱟ ᱫᱩᱯᱲᱩᱵ ᱫᱚ ᱡᱟᱦᱟᱸ ᱰᱤᱥᱮᱢᱵᱚᱨ 22 ᱟᱵᱚᱣᱟᱜ ᱯᱟᱹᱨᱥᱤ ᱢᱟᱦᱟ ᱦᱩᱭᱩᱜ ᱠᱟᱱᱟ, ᱚᱱᱟ ᱯᱟᱹᱨᱥᱤ ᱢᱟᱦᱟ ᱨᱮ ᱪᱮᱫ ᱯᱨᱳᱜᱨᱟᱢ ᱦᱩᱭᱩᱜᱼᱟ, ᱚᱱᱟ ᱞᱟᱹᱜᱤᱫ ᱥᱟᱯᱲᱟᱣ ᱫᱩᱯᱲᱩᱵ ᱦᱩᱭ ᱞᱮᱱᱟ᱾ ᱟᱫᱚ ᱚᱱᱟ ᱪᱮᱫ ᱞᱮᱠᱟ ᱯᱨᱳᱜᱨᱟᱢ ᱠᱚ ᱠᱚᱨᱟᱣᱟ ᱱᱚᱣᱟ ᱫᱤᱥᱚᱢ ᱡᱟᱦᱮᱨ ᱜᱟᱲ ᱨᱮ, ᱡᱟᱦᱮᱨ ᱠᱚᱢᱤᱴᱤ ᱨᱮᱱ ᱥᱮᱠᱨᱮᱴᱟᱨᱤ ᱠᱚ ᱟᱨ ᱡᱮᱞᱟ ᱯᱟᱨᱜᱟᱱᱟ ᱠᱚ ᱟᱨᱦᱚᱸ ᱟᱹᱰᱤ ᱜᱟᱱ ᱥᱟᱶᱛᱮ ᱯᱤᱲ ᱯᱟᱨᱜᱟᱱᱟ ᱠᱚᱦᱚᱸ ᱢᱮᱱᱟᱜ ᱠᱚᱣᱟ ᱟᱨ ᱟᱠᱚ ᱥᱟᱞᱟᱜ ᱵᱚ ᱜᱟᱯᱟᱞᱢᱟᱨᱟᱣᱟ᱾ ᱟᱫᱚ ᱪᱮᱫ ᱞᱮᱠᱟ ᱱᱚᱰᱮ ᱛᱮᱦᱮᱧ ᱥᱟᱯᱲᱟᱣ ᱫᱩᱯᱲᱩᱵ ᱨᱮ ᱟᱨ ᱪᱮᱫ ᱞᱮᱠᱟ ᱠᱚ ᱯᱟᱹᱨᱥᱤ ᱢᱟᱦᱟ ᱠᱚ ᱢᱟᱱᱟᱣᱟ ᱢᱮᱱᱛᱮ᱾ ᱟᱪᱪᱷᱟ, ᱪᱮᱫ ᱞᱮᱠᱟ ᱱᱟᱦᱟᱜ ᱯᱮ ᱥᱟᱯᱲᱟᱣ ᱠᱮᱜᱼᱟ? ᱛᱮᱦᱮᱧ ᱱᱚᱣᱟ ᱠᱤᱧᱡᱷᱤᱨ ᱫᱤᱥᱚᱢ ᱡᱟᱦᱮᱨ ᱜᱟᱲ ᱯᱩᱲᱤᱭᱟᱹ ᱨᱮ ᱠᱤᱧᱡᱷᱤᱨ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱜᱟᱹᱠᱷᱩᱲᱟ ᱪᱮ ᱯᱤᱲ ᱯᱟᱨᱜᱟᱱᱟ, ᱢᱩᱞᱩᱠ ᱯᱟᱨᱜᱟᱱᱟ ᱟᱨ ᱜᱟᱹᱠᱷᱩᱲᱟ ᱜᱚᱢᱠᱮ ᱠᱚᱠᱚ ᱥᱮᱴᱮᱨ ᱞᱮᱱᱟ᱾ ᱫᱟᱨᱟᱭ ᱠᱟᱱ 22 ᱰᱤᱥᱮᱢᱵᱚᱨ ᱯᱟᱹᱨᱥᱤ ᱢᱟᱦᱟ ᱢᱟᱱᱟᱣ ᱵᱟᱠᱷᱨᱟ ᱜᱟᱞᱚᱪ ᱮᱱᱟ᱾ ᱱᱚᱣᱟ ᱜᱟᱞᱚᱪ ᱨᱮ ᱟᱹᱰᱤᱜᱟᱱ ᱞᱮ ᱟᱭ ᱩᱢᱟᱹᱱ ᱵᱟᱲᱟ ᱠᱮᱜᱼᱟ᱾ ᱟᱭ ᱩᱢᱟᱹᱱ ᱨᱮᱞᱮ ᱴᱷᱟᱹᱣᱠᱟᱹ ᱠᱮᱜᱼᱟ ᱫᱚ, ᱱᱚᱣᱟ ᱯᱟᱹᱨᱥᱤ ᱢᱟᱦᱟ ᱢᱟᱱᱟᱣ ᱨᱮ ᱦᱟᱨᱟᱦᱟᱨᱤ 10,000 ᱜᱟᱱ ᱦᱚᱲ ᱵᱚᱱ ᱡᱟᱣᱨᱟ ᱠᱚᱢᱟ ᱟᱨ ᱟᱹᱰᱤᱜᱟᱱ ᱜᱟᱞᱚᱪ ᱪᱮ ᱦᱮᱯᱨᱟᱣ ᱠᱚ ᱫᱚᱦᱚᱜᱼᱟ᱾ ᱢᱮᱱᱫᱚ ᱵᱮᱡᱷᱟ ᱛᱩᱧ, ᱚᱞ ᱪᱤᱠᱤ ᱦᱮᱯᱨᱟᱣ ᱟᱨ ᱯᱷᱩᱴᱵᱚᱞ ᱠᱷᱮᱞ ᱦᱮᱯᱨᱟᱣ, ᱠᱩᱲᱤ ᱠᱚᱣᱟᱜ ᱟᱨ ᱦᱮᱯᱨᱟᱣ ᱠᱚ ᱛᱤᱱᱟᱹᱜ ᱜᱟᱱ ᱫᱚᱦᱚ ᱟᱠᱟᱱᱟ᱾ ᱟᱨ ᱰᱷᱟᱹᱵᱩᱞ ᱠᱚ ᱟᱨ ᱢᱮᱞᱳᱰᱤ ᱮᱱᱮᱡ ᱥᱮᱨᱮᱧ ᱠᱚ ᱟᱨ ᱱᱚᱰᱮ ᱱᱟᱜ ᱯᱮᱲᱟ ᱠᱚᱦᱚᱸ ᱠᱚ ᱫᱩ ᱫᱮᱞᱟ ᱟᱠᱟᱱᱟ᱾ ᱛᱚ ᱚᱱᱟ ᱯᱮᱲᱟ ᱠᱚ ᱫᱩ ᱫᱮᱞᱟ ᱞᱟᱹᱜᱤᱫ ᱫᱚ ᱱᱟᱜ ᱴᱷᱟᱹᱣᱠᱟᱹᱜ ᱠᱟᱱᱟ, ᱚᱱᱟ ᱫᱚ ᱵᱟᱝ ᱴᱷᱟᱹᱣᱠᱟᱹ ᱩᱛᱟᱹᱨ ᱟᱠᱟᱱᱟ᱾ ᱟᱫᱚ ᱱᱟᱜ ᱜᱟᱯᱟ ᱵᱷᱤᱛᱤᱨ ᱨᱮᱜᱮ ᱱᱟᱜ ᱞᱮ ᱴᱷᱟᱹᱣᱠᱟᱹᱭᱟ ᱯᱮᱲᱟ ᱠᱚᱣᱟᱜ ᱱᱮᱣᱛᱟ ᱜᱤᱨᱟᱹ, ᱚᱠᱚᱭ ᱠᱚᱱᱥᱮᱱᱴ ᱟᱹᱜᱩᱜᱼᱟ, ᱚᱱᱟ ᱚᱱᱩᱥᱟᱨ ᱱᱚᱣᱟ ᱯᱟᱹᱨᱥᱤ ᱢᱟᱦᱟ ᱢᱟᱱᱟᱣ ᱫᱚ ᱟᱹᱰᱤ ᱡᱟᱠ ᱡᱚᱢᱚᱠ ᱨᱮ ᱢᱟᱱᱟᱜᱼᱟ ᱢᱮᱱᱛᱮ ᱞᱮ ᱴᱷᱟᱹᱣᱠᱟᱹ ᱠᱮᱫᱟ᱾ ᱮᱱᱠᱷᱟᱱ ᱱᱚᱰᱮ ᱦᱚᱲ ᱵᱚ ᱥᱮᱴᱮᱨ ᱦᱚᱪᱚᱭᱮᱫ ᱠᱚᱣᱟ ᱱᱟᱦᱟᱜ, ᱟᱨ ᱪᱮᱫ ᱱᱟᱦᱟᱜ ᱚᱱᱠᱟ ᱯᱟᱹᱨᱥᱤ ᱢᱟᱦᱟ ᱨᱮ ᱪᱮᱫ ᱚᱱᱠᱟ ᱵᱚ ᱢᱟᱱᱮ ᱵᱟᱲᱟᱭ ᱦᱚᱪᱚ ᱠᱚᱣᱟ ᱦᱚᱲ ᱡᱟᱣᱨᱟ ᱠᱟᱛᱮᱫ ᱱᱚᱰᱮ? ᱛᱚᱵᱮ ᱱᱟᱦᱟᱜ ᱡᱟᱦᱟᱸ ᱱᱚᱣᱟ ᱦᱤᱡᱩᱜ ᱠᱟᱱ ᱰᱤᱥᱮᱢᱵᱚᱨ 22 ᱛᱟᱹᱨᱤᱠᱷ ᱡᱟᱦᱟᱸ ᱯᱟᱹᱨᱥᱤ ᱢᱟᱦᱟ ᱢᱮᱱᱛᱮ ᱱᱟᱜ ᱡᱟᱦᱟᱸ ᱢᱟᱱᱟᱣ ᱞᱟᱹᱜᱤᱫ ᱱᱟᱜ ᱴᱷᱟᱹᱣᱠᱟᱹ ᱟᱠᱟᱱᱟ, ᱛᱚ ᱚᱱᱟ ᱨᱮᱱ ᱱᱚᱣᱟ ᱥᱩᱨ ᱥᱟᱺᱜᱤᱧ ᱠᱚᱨᱮᱱ ᱡᱟᱦᱟᱸ ᱛᱤᱱᱟᱹᱜ ᱟᱵᱚᱨᱮᱱ ᱚᱞ ᱪᱤᱠᱤ ᱛᱮᱠᱚ ᱥᱮᱪᱮᱫ ᱟᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱩᱱᱠᱩᱣᱟᱜ ᱢᱤᱫᱴᱟᱝ ᱦᱮᱯᱨᱟᱣ ᱢᱮᱱᱠᱷᱟᱱ ᱫᱚ ᱢᱤᱫᱴᱟᱝ ᱠᱚᱢᱯᱤᱴᱤᱥᱚᱱ ᱦᱩᱭᱩᱜᱼᱟ᱾ ᱡᱩᱫᱤ ᱡᱟᱦᱟᱸᱭ ᱞᱮᱠᱟᱱᱟᱜ ᱠᱚ ᱚᱱᱟ ᱠᱚᱢᱯᱤᱴᱤᱥᱚᱱ ᱠᱚᱨᱮ ᱵᱮᱥ ᱠᱚ ᱨᱮᱡᱟᱞᱴᱟ, ᱛᱚ ᱩᱱᱠᱩᱣᱟᱜ ᱞᱟᱹᱜᱤᱫ ᱥᱤᱨᱯᱟᱹ ᱛᱟᱦᱮᱸ ᱠᱟᱱᱟ᱾ ᱟᱨ ᱚᱱᱠᱟ ᱤᱫᱤ ᱠᱟᱛᱮᱫ ᱱᱚᱣᱟ ᱫᱚ ᱟᱹᱰᱤ ᱢᱟᱨᱟᱝ ᱯᱨᱳᱜᱨᱟᱢ ᱵᱷᱤᱛᱨᱤ ᱨᱮ ᱡᱚᱛᱚ ᱵᱚᱭᱦᱟ ᱠᱚᱜᱮ ᱱᱟᱜ ᱥᱮᱞᱮᱫ ᱠᱟᱛᱮᱫ ᱠᱩᱨᱩᱢᱩᱴᱩ ᱠᱚ ᱠᱚᱨᱟᱣ ᱢᱮᱱᱛᱮ ᱠᱚ ᱢᱮᱱ ᱦᱚᱪᱚ ᱟᱠᱟᱫᱼᱟ᱾ ᱵᱟᱝ, ᱟᱹᱞᱤᱧ ᱞᱤᱧ ᱢᱮᱱᱮᱫᱼᱟ ᱫᱚ, ᱱᱚᱰᱮ ᱡᱮ ᱦᱚᱲ ᱠᱚ ᱡᱟᱣᱨᱟᱜᱼᱟ, ᱱᱚᱰᱮ ᱠᱷᱚᱱ ᱪᱮᱫ ᱠᱚ ᱪᱮᱫᱚᱜᱼᱟ ᱦᱚᱲ ᱠᱚ, ᱪᱮᱫ ᱠᱚ ᱵᱟᱲᱟᱭᱟ, ᱪᱮᱫ ᱥᱚᱱᱫᱮᱥ ᱵᱚ ᱮᱢᱟ ᱠᱚᱣᱟ ᱱᱟᱦᱟᱜ ᱯᱟᱹᱨᱥᱤ ᱢᱟᱦᱟ ᱨᱮ? ᱰᱤᱥᱮᱢᱵᱚᱨ 22 ᱨᱮ ᱡᱟᱦᱟᱸ ᱯᱟᱹᱨᱥᱤ ᱢᱟᱦᱟ ᱵᱚᱱ ᱢᱟᱱᱟᱣᱟ, ᱚᱱᱟ ᱯᱟᱹᱨᱥᱤ ᱢᱟᱦᱟ ᱢᱟᱱᱟᱣ ᱵᱟᱠᱷᱨᱟ ᱨᱮ ᱫᱚ ᱟᱵᱚᱭᱤᱡ ᱦᱚᱲ ᱠᱚᱵᱚᱱ ᱪᱮᱫ ᱠᱚᱣᱟ᱾ ᱟᱫᱚ ᱯᱟᱹᱨᱥᱤ ᱢᱟᱦᱟ ᱫᱚ ᱪᱮᱫ ᱞᱟᱹᱜᱤᱫ ᱵᱚᱱ ᱢᱟᱱᱟᱣᱮᱫᱼᱟ? ᱚᱱᱟ ᱟᱵᱚ ᱡᱟᱦᱟᱸ ᱵᱷᱟᱨᱚᱛ ᱥᱚᱨᱠᱟᱨ ᱟᱵᱚ ᱰᱤᱥᱮᱢᱵᱚᱨ 22 ᱯᱟᱹᱨᱥᱤ ᱢᱟᱦᱟ ᱢᱮᱱᱛᱮ ᱡᱟᱦᱟᱸ ᱵᱚᱱ ᱧᱩᱛᱩᱢᱮᱜᱼᱟ, ᱚᱱᱟ ᱨᱮᱭᱟᱜ ᱜᱟᱵᱮ ᱛᱮᱫ ᱫᱚ ᱱᱚᱜᱼᱚᱭ ᱱᱚᱝᱠᱟ ᱵᱚᱱ ᱢᱮᱛᱟ ᱠᱚᱣᱟ ᱫᱚ, ᱟᱵᱚᱣᱟᱜ ᱵᱷᱟᱥᱟ ᱫᱚ ᱥᱚᱨᱠᱟᱨᱮ ᱟᱸᱜᱚᱪ ᱟᱠᱟᱫᱼᱟ ᱟᱨ ᱟᱵᱚ ᱟᱵᱚᱣᱟᱜ ᱵᱷᱟᱥᱟᱛᱮ ᱟᱵᱚ ᱦᱚᱸᱵᱚᱱ ᱰᱮᱵᱷᱞᱚᱯ ᱫᱟᱲᱮᱭᱟᱜᱼᱟ᱾ ᱚᱱᱮ ᱚᱱᱟᱜᱮ ᱠᱟᱛᱷᱟ ᱫᱚ᱾ ᱟᱪᱪᱷᱟ, ᱟᱨ ᱢᱤᱫ ᱠᱟᱛᱷᱟ, ᱛᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱞᱟᱹᱭᱩᱜ ᱠᱟᱱᱟ, ᱟᱨ ᱱᱩᱭ ᱡᱚ ᱯᱟᱹᱨᱥᱤ ᱡᱤᱛᱠᱟᱹᱨᱤᱭᱟᱹ ᱡᱟᱦᱟᱸᱭ ᱞᱟᱹᱭᱩᱜ ᱠᱟᱱᱟ, ᱱᱩᱭ ᱫᱚ ᱱᱚᱰᱮ ᱫᱚ ᱪᱮᱫ ᱞᱮᱠᱟ ᱡᱤᱛᱠᱟᱹᱨᱤᱭᱟᱹ ᱢᱮᱱᱛᱮ ᱯᱮ ᱢᱟᱱᱟᱣᱮ ᱠᱟᱱᱟ ᱪᱮ ᱵᱟᱯᱮ ᱢᱟᱱᱟᱣᱮ ᱠᱟᱱᱟ? ᱠᱟᱛᱷᱟ ᱫᱚ ᱚᱵᱚᱥᱥᱚ ᱟᱹᱠᱤᱱ ᱩᱱ ᱡᱚᱦᱚᱜ ᱥᱚᱝᱥᱚᱫ ᱠᱤᱱ ᱛᱟᱦᱮᱸ ᱠᱟᱱᱟ᱾ ᱚᱱᱟ ᱜᱟᱞᱚᱪ ᱨᱮᱫᱚ ᱵᱮᱝᱜᱚᱞ ᱟᱥᱮᱠᱟ, ᱵᱤᱦᱟᱨ ᱟᱥᱮᱠᱟ, ᱟᱥᱟᱢ ᱟᱥᱮᱠᱟ, ᱩᱲᱤᱥᱥᱟ ᱟᱥᱮᱠᱟ ᱟᱨ ᱜᱟᱶᱛᱟ ᱠᱚ ᱡᱚᱛᱚ ᱠᱚ ᱟᱯᱨᱳᱪ ᱞᱮᱜᱼᱟ ᱡᱮ ᱯᱟᱨᱞᱟᱢᱮᱱᱴ ᱨᱮᱠᱚ ᱩᱯᱚᱥᱛᱷᱟᱯᱚᱱ ᱞᱮᱜᱼᱟ ᱡᱮ ᱟᱞᱮᱭᱟᱜ ᱵᱷᱟᱥᱟ ᱦᱚᱸ ᱚᱥᱴᱚᱢ ᱚᱱᱩᱪᱷᱮᱫ ᱨᱮ ᱵᱟ ᱮᱭᱤᱴ ᱥᱤᱰᱩᱞ ᱨᱮ ᱚᱱᱛᱚᱨᱵᱷᱩᱠᱛᱚᱜ ᱢᱟ᱾ ᱡᱮᱦᱮᱛᱩ ᱟᱵᱚᱣᱟᱜ ᱢᱤᱫᱴᱤᱡ ᱵᱷᱟᱥᱟ ᱠᱟᱱᱟ, ᱟᱵᱚᱣᱟᱜ ᱨᱚᱲ ᱠᱟᱱᱟ, ᱟᱨ ᱟᱵᱚᱣᱟᱜ ᱢᱤᱫᱴᱤᱡ ᱪᱤᱠᱤ ᱦᱚᱸ ᱢᱮᱱᱟᱜᱼᱟ, ᱚᱞ ᱪᱤᱠᱤ᱾ ᱱᱚᱣᱟ ᱫᱚ ᱵᱷᱟᱨᱚᱛ ᱨᱮᱱᱟᱜ ᱥᱚᱝᱵᱤᱫᱷᱟᱱ ᱨᱮᱭᱟᱜ 350 ᱫᱷᱟᱨᱟ ᱠᱚ ᱟᱨ ᱠᱷᱚ ᱨᱮ ᱢᱮᱱᱟᱜᱼᱟ ᱡᱮ ᱡᱟᱦᱟᱸᱭ ᱦᱚᱲᱟᱜ ᱵᱟ ᱡᱟᱦᱟᱸᱭ ᱢᱟᱹᱱᱢᱤᱭᱟᱜ ᱵᱷᱟᱥᱟ ᱢᱮᱱᱟᱜᱼᱟ ᱟᱨ ᱪᱤᱠᱤ ᱵᱟ ᱥᱠᱨᱤᱯᱴ ᱪᱮ ᱞᱤᱯᱤ ᱢᱮᱱᱟᱜᱼᱟ, ᱚᱱᱟ ᱵᱷᱟᱥᱟ ᱛᱮ, ᱚᱱᱟ ᱞᱤᱯᱤ ᱛᱮ ᱯᱨᱟᱭᱢᱟᱨᱤ ᱥᱮᱠᱥᱚᱱ ᱵᱷᱳᱨ ᱫᱚ ᱯᱟᱲᱦᱟᱣ ᱦᱩᱭᱩᱜᱼᱟ᱾ ᱚᱱᱟ ᱤᱫᱤ ᱠᱟᱛᱮᱫ ᱜᱮ ᱟᱵᱚᱣᱟᱜ ᱱᱩᱠᱩ ᱟᱹᱰᱤᱜᱟᱱ ᱜᱟᱶᱛᱟ ᱠᱚ ᱤᱫᱤ ᱠᱟᱛᱮᱫ ᱵᱷᱟᱨᱚᱛ ᱥᱚᱨᱠᱟᱨᱮ ᱢᱟᱱᱟᱣ ᱵᱟᱛᱟᱣ ᱠᱮᱜᱼᱟ᱾ ᱟᱫᱚ ᱥᱟᱞᱠᱷᱟᱱ ᱜᱮ ᱞᱟᱹᱭᱩᱜ ᱟᱭ, "ᱤᱧ ᱠᱟᱹᱱᱟᱹᱧ ᱦᱩᱞᱜᱟᱹᱨᱭᱟᱹ, ᱤᱧ ᱠᱟᱹᱱᱟᱹᱧ ᱯᱟᱹᱨᱥᱤ ᱢᱟᱦᱟ ᱡᱤᱛᱠᱟᱹᱨ", ᱚᱱᱟ ᱫᱚ ᱵᱟᱹᱞᱤᱧ ᱥᱤᱠᱟᱹᱨᱟ᱾ ᱱᱚᱣᱟ ᱫᱚ ᱟᱹᱰᱤᱜᱟᱱ ᱦᱚᱲ ᱠᱚᱣᱟᱜ ᱵᱟ ᱟᱹᱰᱤᱜᱟᱱ ᱜᱚᱢᱠᱮ ᱠᱚᱣᱟᱜ ᱤᱫᱤ ᱠᱟᱛᱮᱫ ᱦᱩᱭ ᱟᱠᱟᱱᱟ᱾ ᱟᱪᱪᱷᱟ, ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ ᱢᱮᱱᱛᱮ ᱠᱚ ᱢᱟᱱᱟᱣᱮ ᱠᱟᱱᱟ, ᱮᱱᱠᱷᱟᱱ ᱟᱯᱮ ᱫᱚ ᱱᱟᱦᱟᱜ ᱵᱟᱯᱮ ᱢᱟᱱᱟᱣᱮᱭᱟ ᱯᱟᱹᱨᱥᱤ ᱡᱤᱛᱠᱟᱹᱨᱤᱭᱟᱹ ᱢᱮᱱᱛᱮ ᱫᱚ? ᱱᱚᱣᱟ ᱫᱚ ᱥᱟᱹᱨᱤ ᱠᱟᱛᱷᱟ ᱞᱤᱧ ᱨᱚᱲᱮᱫᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮ ᱟᱨ ᱚᱱᱮ ᱟᱥᱮᱠᱟ ᱟᱨ ᱥᱟᱱᱛᱟᱲ ᱦᱤᱞ ᱠᱟᱣᱩᱱᱥᱤᱞ ᱟᱨ ᱥᱟᱱᱛᱟᱲᱤ ᱨᱟᱭᱴᱟᱨ ᱮᱥᱳᱥᱤᱭᱮᱥᱚᱱ, ᱱᱩᱠᱩ ᱠᱚᱫᱚ ᱯᱟᱹᱨᱥᱤ ᱡᱤᱛᱠᱟᱹᱨ ᱢᱟᱦᱟ ᱢᱮᱱᱛᱮ ᱫᱚ ᱥᱟᱞᱠᱷᱟᱱ ᱫᱚ ᱵᱟᱠᱚ, ᱦᱳᱭ, ᱯᱟᱹᱨᱥᱤ ᱡᱤᱛᱠᱟᱹᱨ ᱦᱩᱞᱜᱟᱹᱨᱤᱭᱟᱹ ᱢᱮᱱᱛᱮ ᱫᱚ ᱵᱟᱠᱚ ᱢᱟᱱᱟᱣᱮᱭᱟ᱾ ᱟᱨ ᱟᱹᱞᱤᱧ ᱫᱚ ᱠᱷᱟᱥ ᱟᱹᱰᱤ ᱫᱤᱱ ᱠᱷᱚᱱ ᱞᱤᱧ ᱵᱤᱨᱳᱫᱷ ᱟᱠᱟᱫᱮ ᱜᱮᱭᱟ᱾ ᱟᱹᱰᱤ ᱟᱹᱰᱤ ᱥᱟᱨᱦᱟᱣ᱾ ᱟᱨ ᱢᱮᱱ ᱠᱮᱜᱼᱟ ᱠᱚ ᱫᱚ ᱥᱟᱞᱠᱷᱟᱱ ᱢᱩᱨᱢᱩ ᱫᱚᱵᱚ ᱟᱵᱚ ᱵᱚ ᱵᱟᱲᱟᱭ ᱜᱮᱭᱟ, ᱡᱮᱛᱮ ᱦᱚᱲ ᱫᱚ ᱥᱟᱞᱠᱷᱟᱱ ᱢᱩᱨᱢᱩ ᱫᱚ ᱢᱤᱫᱴᱟᱝ ᱢᱟᱨᱟᱝ ᱢᱟᱨᱟᱝ ᱜᱚᱢᱠᱮ ᱠᱚᱣᱟᱜ ᱢᱚᱪᱟ ᱠᱷᱚᱱ ᱦᱚᱸ ᱟᱸᱡᱚᱢ ᱟᱠᱟᱱᱟ᱾ ᱫᱚ ᱥᱟᱞᱠᱷᱟᱱ ᱢᱩᱨᱢᱩ ᱡᱟᱦᱟᱸᱭ ᱫᱚ ᱟᱵᱚ ᱥᱚᱢᱟᱡᱽ ᱨᱮ ᱢᱤᱫᱴᱟᱝ ᱵᱤᱥᱨᱚᱝᱠᱷᱚᱲᱟᱠᱟᱨᱤ ᱢᱮᱱᱛᱮ ᱦᱚᱸᱠᱚ ᱢᱮᱛᱟᱭ ᱠᱟᱱᱟ, ᱟᱨ ᱵᱟᱝᱢᱟ ᱥᱚᱢᱟᱡᱽ ᱮ ᱦᱟᱹᱴᱤᱧᱮᱜᱼᱟ ᱢᱮᱱᱛᱮ ᱠᱚ ᱢᱮᱛᱟᱭ ᱠᱟᱱᱟ᱾ ᱛᱚ ᱧᱮᱞ ᱜᱮ ᱱᱚᱰᱮ 22 ᱰᱤᱥᱮᱢᱵᱚᱨ ᱪᱮᱫ ᱞᱮᱠᱟ ᱢᱟᱱᱟᱣ ᱦᱩᱭᱩᱜ ᱠᱟᱱᱟ᱾ ᱛᱚ ᱠᱮᱢᱮᱨᱟᱢᱮᱱ ᱥᱩᱱᱤᱞ ᱥᱟᱞᱟᱜ ᱤᱧ ᱨᱚᱢᱮᱥ, ᱦᱚ ᱥᱟᱱᱛᱟᱲᱤ ᱱᱤᱭᱩᱡᱽ᱾